ᱮ, ᱥᱚᱥᱨᱚᱡ! ᱥᱚᱥᱨᱚᱡ! ᱪᱮᱫ ᱪᱤᱠᱟᱹᱭᱮᱱᱟ ᱠᱟᱠᱲᱟ? ᱟᱢ ᱫᱚ ᱱᱤᱛ ᱟᱱᱟᱜ ᱮᱢ ᱫᱟᱹᱲ ᱦᱤᱡᱩᱜ ᱠᱟᱱᱟ ᱵᱟ? ᱟᱢ ᱫᱚ ᱱᱚᱜᱼᱚᱭ ᱱᱚᱣᱟ ᱜᱩᱱ ᱛᱟᱢ ᱢᱮᱱᱟᱜ ᱛᱟᱢᱟ, ᱵᱩᱡᱷᱟᱹᱣ ᱪᱮ? ᱪᱮᱫ ᱜᱩᱱ? ᱢᱟᱱᱮ ᱱᱚᱜᱼᱚᱭ ᱵᱟᱨᱥᱤᱧ ᱜᱟᱱ ᱯᱷᱳᱱ ᱵᱟᱝ ᱞᱟᱜᱟᱣ ᱞᱮᱱᱟ, ᱪᱤᱠᱟᱹ ᱪᱟᱵᱟᱭᱮᱱᱟᱢ? ᱛᱮᱦᱮᱧ ᱞᱟᱜᱟᱣᱮᱱᱟ, ᱠᱷᱟᱹᱞᱤ ᱧᱮᱯᱮᱞᱚᱜ ᱮᱢ ᱦᱚᱦᱚᱣᱟᱫᱤᱧᱟ, ᱠᱷᱟᱹᱞᱤᱢ ᱟᱫᱢᱟᱫᱟᱣ ᱪᱟᱵᱟ ᱠᱤᱫᱤᱧᱟ, ᱥᱩᱠ ᱛᱮ ᱫᱟᱠᱟ ᱵᱟᱹᱧ ᱡᱚᱢ ᱞᱮᱜᱼᱟ᱾ ᱟᱯᱮᱭᱟᱜ ᱜᱩᱱ ᱯᱟᱨᱟ ᱱᱚᱜᱼᱚᱭ ᱠᱩᱲᱤᱭᱟᱜ ᱜᱩᱱ ᱪᱮᱫ ᱤᱧ ᱞᱟᱹᱭᱟ? ᱪᱮᱫ ᱠᱷᱟᱹᱛᱤᱨᱮᱢ ᱦᱚᱦᱚ ᱠᱮᱜᱼᱟ ᱞᱟᱹᱭ ᱢᱮ ᱟᱨ ᱪᱮᱫ? ᱮ ᱠᱟᱠᱲᱟ, ᱚᱠᱟᱨᱮᱢ ᱛᱟᱦᱮᱸ ᱠᱟᱱᱟ ᱱᱩᱱᱟᱹᱜ ᱫᱤᱱ? ᱯᱷᱳᱱ ᱯᱷᱳᱱ ᱛᱤᱧ ᱞᱟᱸᱜᱟ ᱪᱟᱵᱟᱭᱮᱱᱟ ᱤᱧ᱾ ᱱᱮᱛᱟᱨ ᱢᱟ ᱠᱚᱞ ᱵᱟᱢ ᱨᱤᱥᱤᱵᱷᱮᱜᱼᱟ ᱟᱢ, ᱵᱟᱹᱭ ᱵᱟᱹᱭ ᱛᱮ ᱰᱷᱮᱨᱚᱜ ᱠᱟᱱ ᱛᱟᱢᱟ ᱫᱟᱢ᱾ ᱫᱟᱢ ᱫᱚ ᱵᱟᱝᱟ, ᱱᱚᱣᱟ ᱫᱚ ᱫᱩᱞᱟᱹᱲ ᱡᱟᱞᱟ ᱠᱟᱱᱟ᱾ ᱟᱢ ᱥᱟᱞᱟᱜ ᱨᱚᱯᱚᱲ ᱚᱲᱟᱜ ᱨᱮᱠᱚ ᱢᱟᱱᱟ ᱠᱟᱱᱟ᱾ ᱤᱧ ᱵᱟᱵᱟ ᱨᱟᱹᱜᱤ ᱜᱮᱭᱟᱭ, ᱢᱮᱫ ᱛᱟᱭ ᱴᱮᱨᱟ, ᱚᱱᱟᱛᱮ ᱤᱧ ᱟᱭᱳ ᱛᱟᱦᱮᱸ ᱛᱩᱞᱩᱡ ᱟᱹᱜᱩ ᱠᱟᱣᱱᱟᱭ ᱪᱷᱩᱴᱠᱤ ᱮᱨᱟ᱾ ᱟᱯᱮ ᱚᱲᱟᱜ ᱠᱟᱛᱷᱟ ᱤᱧ ᱵᱟᱹᱧ ᱵᱟᱰᱟᱭᱟ, ᱤᱫᱤᱧᱟᱢ ᱥᱮ ᱵᱟᱝᱟ? ᱟᱨ ᱵᱟᱠᱷᱟᱱ ᱢᱤᱫ ᱫᱤᱱ ᱦᱤᱞᱳᱜ ᱢᱟᱜᱽ ᱛᱟᱢᱟᱞᱟᱝ ᱡᱟᱸᱜᱟ᱾ ᱡᱟᱸᱜᱟ ᱫᱚ ᱵᱟᱝᱟ, ᱡᱟᱸᱜᱟ ᱫᱚ ᱵᱟᱝᱟ, ᱫᱟᱲᱮᱭᱟᱜ ᱠᱷᱟᱱᱮᱢ ᱢᱟᱜᱽ ᱛᱤᱧ ᱢᱮ ᱨᱟᱢᱟ᱾ ᱨᱟᱢᱟ, ᱡᱟᱸᱜᱟ ᱫᱚ ᱵᱟᱝᱟ, ᱡᱟᱸᱜᱟ ᱫᱚ ᱵᱟᱝᱟ, ᱫᱟᱲᱮᱭᱟᱜ ᱠᱷᱟᱱᱮᱢ ᱢᱟᱜᱽ ᱛᱤᱧ ᱢᱮ ᱨᱟᱢᱟ᱾ ᱱᱮᱛᱟᱨ ᱫᱚ ᱯᱟᱠᱟ ᱠᱟᱹᱢᱤᱧ ᱥᱮᱱᱚᱜ ᱠᱟᱱᱟ ᱥᱟᱵ ᱠᱟᱛᱮ ᱰᱷᱟᱢᱟ᱾ ᱰᱷᱟᱢᱟᱢ ᱥᱟᱵ ᱠᱮᱫ, ᱠᱚᱨᱤᱱᱤᱢ ᱥᱟᱵ ᱠᱮᱫ, ᱵᱟᱹᱦᱩ ᱠᱟᱛᱮᱧ ᱛᱟᱦᱮᱱᱟ ᱟᱯᱮ ᱚᱲᱟᱜ ᱨᱮ, ᱡᱩᱫᱤ ᱵᱟᱝᱟᱢ ᱞᱟᱹᱭᱟᱹᱧᱟ, ᱛᱟᱞᱟ ᱧᱤᱫᱟᱹᱧ ᱤᱡ ᱦᱚᱴᱚ ᱟᱢᱟ ᱟᱴᱮᱫ ᱨᱮ᱾ ᱮ ᱥᱚᱥᱨᱚᱡ, ᱪᱮᱫ ᱪᱤᱠᱟᱹ? ᱥᱚᱥᱨᱚᱡ, ᱟᱞᱚᱢ ᱨᱟᱹᱜᱤᱜᱼᱟ᱾ ᱟᱹᱰᱤ ᱡᱳᱨᱮᱢ ᱨᱟᱹᱜᱤᱜ ᱠᱷᱟᱱᱮᱢ ᱯᱷᱟᱱᱴᱮᱞ ᱟᱹᱪᱩᱨᱚᱜᱼᱟ ᱦᱟᱸᱜ, ᱤᱧ ᱵᱟᱲᱟᱭᱟ᱾ ᱵᱩᱡᱷᱟᱹᱣ ᱠᱮᱜᱼᱟᱢ? ᱠᱟᱠᱲᱟ ᱠᱟᱛᱷᱟᱭ ᱮᱢᱟᱢ ᱠᱟᱱᱟᱭ᱾ ᱟᱪᱪᱷᱟ᱾ ᱰᱚᱵᱚᱜ ᱟᱛᱮᱫ, ᱵᱩᱡᱷᱟᱹᱣ? ᱡᱮ ᱜᱨᱤᱱ ᱥᱤᱜᱽᱱᱟᱞ ᱵᱷᱟᱹᱵᱤ ᱠᱟᱜ ᱢᱮ᱾ ᱤᱫᱤ ᱩᱛᱟᱹᱨ ᱢᱤᱭᱟᱹᱧ ᱦᱟᱸᱜ᱾ ᱥᱟᱹᱨᱤ? ᱮ ᱵᱟᱯ ᱨᱮ, ᱤᱫᱤ ᱩᱛᱟᱹᱨ ᱢᱤᱭᱟᱹᱧ᱾ ᱟᱫᱚ ᱱᱮᱥ ᱫᱚ ᱵᱟᱝᱟ, ᱠᱟᱞᱚᱢ᱾ ᱠᱟᱞᱚᱢ ᱩᱛᱟᱹᱨ? ᱠᱟᱞᱚᱢ ᱫᱚ ᱵᱟᱝ, ᱠᱟᱞᱚᱢ ᱫᱚ ᱵᱟᱝ᱾ ᱟᱫᱚ? ᱥᱟᱛᱚᱢ, ᱥᱟᱛᱚᱢ᱾ ᱥᱟᱛᱚᱢ ᱩᱛᱟᱹᱨ? ᱥᱟᱛᱚᱢ ᱫᱚ ᱵᱟᱝ᱾ ᱪᱟᱛᱚᱢ᱾ ᱪᱟᱛᱚᱢ ᱫᱚ ᱵᱟᱝ, ᱦᱟᱛᱚᱢ᱾ ᱪᱮᱫ ᱠᱚᱢ ᱞᱟᱹᱭᱮᱜᱼᱟ? ᱛᱤᱥᱮᱢ ᱤᱫᱤᱧᱟ? ᱦᱟᱛᱚᱢ ᱫᱚ ᱵᱟᱝ, ᱜᱚᱛᱚᱢ, ᱜᱚᱛᱚᱢ᱾ ᱵᱟᱝᱟ, ᱮ ᱠᱟᱠᱲᱟ, ᱵᱮᱥ ᱴᱷᱤᱠ ᱞᱟᱹᱭ ᱢᱮ᱾ ᱤᱫᱤ ᱢᱤᱭᱟᱹᱧ, ᱤᱫᱤ ᱢᱤᱭᱟᱹᱧ᱾ ᱤᱫᱤᱧᱟ? ᱦᱮᱸ, ᱥᱚᱥᱨᱟ, ᱤᱫᱤ ᱢᱤᱭᱟᱹᱧ, ᱟᱞᱚᱢ ᱴᱮᱱᱥᱚᱱᱚᱜᱼᱟ᱾ ᱛᱤᱥᱮᱢ ᱤᱫᱤᱧᱟ? ᱤᱫᱤ ᱢᱤᱭᱟᱹᱧ ᱟᱢ ᱡᱟᱶᱟᱭ ᱯᱚᱨᱮ᱾ ᱪᱮᱫ ᱠᱚᱧ ᱞᱟᱹᱭ ᱠᱮᱜᱼᱟ? ᱵᱟᱝᱟ, ᱟᱢ ᱡᱟᱶᱟᱭᱚᱜ ᱢᱟᱲᱟᱝ ᱨᱮ᱾ ᱟᱪᱪᱷᱟ, ᱟᱪᱪᱷᱟ, ᱚᱱᱟ ᱢᱟᱲᱟᱝ ᱨᱮ, ᱢᱟᱲᱟᱝ ᱨᱮ, ᱡᱟᱶᱟᱭ ᱯᱚᱨᱮᱧ ᱞᱟᱹᱭᱮᱜᱼᱟ, ᱡᱟᱶᱟᱭᱚᱜ ᱢᱟᱲᱟᱝ ᱨᱮ, ᱦᱮᱸ᱾ ᱤᱫᱤ ᱢᱤᱭᱟᱹᱧ, ᱤᱫᱤ ᱩᱛᱟᱹᱨ ᱢᱮ ᱜᱤᱭᱟᱹᱧ ᱦᱟᱸᱜ, ᱦᱮᱸ᱾ ᱟᱞᱚᱢ ᱴᱮᱱᱥᱚᱱᱟ, ᱟᱞᱚᱢ ᱰᱟᱣᱩᱴ ᱵᱟᱲᱟᱭᱤᱧᱟ, ᱦᱩᱭᱱᱟ? ᱟᱪᱪᱷᱟ, ᱴᱷᱤᱠ ᱜᱮᱭᱟ ᱛᱚᱵᱮ᱾ ᱵᱟᱨ ᱵᱟᱨ ᱟᱞᱚᱢ ᱯᱷᱳᱱᱟ, ᱟᱞᱮ ᱚᱲᱟᱜ ᱨᱮ ᱡᱟᱦᱟᱸ ᱞᱮᱠᱟᱧ ᱞᱟᱹᱭ ᱠᱮᱜᱼᱟ, ᱤᱧ ᱵᱟᱵᱟᱭ ᱨᱟᱹᱜᱤ ᱜᱮᱭᱟᱭ, ᱟᱨ ᱢᱮᱫ ᱫᱚ ᱛᱟᱭ ᱴᱮᱨᱟ᱾ ᱨᱟᱹᱜᱤ ᱦᱚᱪᱚᱭ ᱢᱮᱥᱮ, ᱟᱢ ᱫᱚ ᱩᱠᱩ ᱩᱠᱩ ᱛᱮ ᱨᱚᱯᱚᱲ ᱢᱮ᱾ ᱟᱪᱪᱷᱟ, ᱴᱷᱤᱠ ᱜᱮᱭᱟ ᱠᱟᱠᱲᱟ᱾ ᱦᱮᱸ᱾ ᱤᱧ ᱫᱩᱧ ᱥᱮᱱᱚᱜ ᱠᱟᱱᱟ, ᱱᱚᱣᱟ ᱠᱟᱛᱷᱟ ᱜᱮ ᱟᱸᱡᱚᱢ ᱥᱟᱱᱟᱧ ᱠᱟᱱ ᱛᱟᱦᱮᱸᱜᱼᱟ᱾ ᱱᱚᱣᱟ ᱠᱟᱛᱷᱟ ᱜᱮ? ᱦᱳᱭ, ᱟᱨ ᱟᱸᱡᱚᱢ ᱢᱮ᱾ ᱦᱮᱸ᱾ ᱯᱷᱳᱱ ᱥᱮ ᱵᱮᱴᱨᱤ ᱞᱚᱜ ᱨᱮᱦᱚᱸ ᱟᱢ ᱚᱱ ᱠᱟᱛᱮ ᱜᱮ ᱫᱚᱦᱚ ᱠᱟᱜ ᱢᱮ᱾ ᱵᱮᱴᱨᱤ ᱪᱟᱵᱟᱜ ᱨᱮᱦᱚᱸ ᱚᱱ ᱠᱟᱛᱮᱧ ᱫᱚᱦᱚᱭᱟ᱾ ᱦᱳᱭ, ᱢᱟ ᱛᱚᱵᱮᱧ ᱪᱟᱞᱟᱜ ᱠᱟᱱᱟ᱾ ᱦᱳᱭ, ᱪᱚ, ᱪᱚ, ᱪᱚ᱾ ᱧᱮᱯᱮᱞᱚᱜ ᱮ ᱦᱚᱦᱚᱣᱟᱫᱤᱧ ᱛᱟᱦᱮᱸᱫ, ᱢᱤᱫ ᱫᱷᱟᱣ ᱜᱟᱱᱤᱧ ᱪᱚᱜ ᱟᱭᱟ ᱦᱩᱱᱟᱹᱝ, ᱚᱱᱟ ᱦᱚᱸ ᱵᱟᱭ ᱮᱢᱟᱫᱤᱧᱟ᱾ ᱩᱴᱷᱟᱹᱣ ᱩᱛᱟᱹᱨᱮᱱ ᱜᱮ᱾ ᱵᱟᱯᱨᱮ, ᱵᱮᱴᱨᱤ ᱚᱯᱷᱚᱜ ᱨᱮᱦᱚᱸ ᱚᱱ ᱠᱟᱛᱮ ᱤᱧ ᱫᱚᱦᱚᱭᱟ, ᱚᱠᱟ ᱞᱮᱠᱟᱨᱮ ᱚᱱᱟᱧ ᱟᱝᱜᱽᱨᱟᱧ ᱥᱟᱢᱵᱟᱣᱟ ᱥᱮ ᱪᱮᱫ? ᱪᱤᱠᱟᱹᱛᱮ ᱵᱮᱴᱨᱤ ᱫᱚ ᱪᱟᱨᱡᱚᱜᱼᱟ? ᱞᱟᱭᱤᱱ ᱵᱟᱝ ᱛᱟᱦᱮᱱ ᱠᱷᱟᱱ ᱚᱱᱟ ᱢᱟ ᱥᱩᱭᱤᱪ ᱚᱯᱷᱚᱜᱼᱟ᱾ ᱟᱝᱜᱽᱨᱟᱧ ᱥᱟᱢᱵᱟᱣᱟ ᱥᱮ ᱥᱮᱸᱜᱮᱞ ᱨᱤᱧ ᱪᱷᱟᱠᱟᱣᱟ? ᱟᱹᱰᱤ ᱮᱴᱟᱜ ᱜᱮ ᱠᱟᱛᱷᱟᱭ ᱢᱮᱛᱟᱫᱤᱧᱟᱭ, ᱦᱟᱯᱮ, ᱦᱟᱯᱮ ᱡᱟᱦᱟᱱᱟᱜ ᱜᱮ ᱵᱮᱵᱚᱥᱛᱷᱟ ᱦᱩᱭᱩᱜᱼᱟ, ᱵᱟᱠᱷᱟᱡ ᱦᱟᱸᱜ ᱯᱟᱸᱡᱟ ᱵᱟᱲᱟᱭᱤᱧᱟ, ᱟᱹᱰᱤ ᱰᱮᱧᱡᱟᱨ ᱠᱩᱲᱤ ᱠᱟᱱᱟᱭ ᱱᱩᱭ ᱫᱚ᱾ ᱮᱱᱟ ᱱᱩᱭ ᱠᱟᱠᱲᱟ ᱫᱚ ᱚᱠᱟ ᱥᱮᱱᱮ ᱪᱟᱞᱟᱣᱮᱱᱟ ᱦᱮᱸ? ᱛᱟᱨᱟᱥᱤᱧ ᱵᱮᱲᱟ ᱢᱟ ᱱᱚᱛᱮ ᱨᱮᱜᱮ ᱛᱟᱦᱮᱸ ᱠᱚᱜᱼᱟᱭ, ᱜᱚᱴᱟᱧ ᱯᱟᱸᱡᱮ ᱠᱮᱫᱮᱭᱟ, ᱵᱟᱹᱧ ᱧᱟᱢ ᱞᱮᱫᱮᱭᱟ᱾ ᱚᱠᱟᱭᱮᱱᱟᱭ ᱢᱟᱥᱮ? ᱮᱱᱟ, ᱱᱩᱭ ᱠᱟᱠᱲᱟ ᱫᱚ ᱚᱠᱚᱭ ᱥᱟᱞᱟᱜ ᱨᱚᱯᱚᱲᱮ ᱪᱷᱩᱴᱟᱹᱣ ᱟᱠᱟᱱᱟ, ᱚᱱᱟ ᱛᱮᱜᱮ ᱯᱷᱳᱱ ᱢᱟ ᱵᱤᱡᱤ ᱞᱟᱹᱭᱮᱫ ᱛᱮ᱾ ᱦᱟᱯᱮ, ᱟᱢ ᱠᱟᱠᱲᱟ ᱫᱚᱞᱟᱝ ᱮᱢᱟᱢ ᱠᱟᱱᱟ ᱦᱟᱸᱜ᱾ ᱛᱮᱦᱮᱧ ᱫᱚ ᱱᱩᱭ ᱴᱷᱮᱱ ᱠᱷᱚᱱ ᱯᱨᱚᱛᱤᱥᱳᱫᱷᱤᱧ ᱦᱟᱞᱟ ᱜᱮᱭᱟ ᱟᱨ ᱵᱨᱮᱠᱚᱯ ᱟᱛᱤᱧ ᱪᱟᱞᱟᱜ ᱜᱮᱭᱟ᱾ ᱴᱷᱤᱠᱟᱹᱧᱟ ᱚᱠᱟ ᱞᱮᱠᱟᱱ ᱠᱩᱲᱤ ᱠᱟᱹᱱᱟᱹᱧ᱾ ᱟᱢᱟᱜ ᱱᱚᱣᱟ ᱢᱤᱫᱴᱟᱝ ᱠᱟᱛᱷᱟ ᱟᱸᱡᱚᱢ ᱛᱮ ᱤᱧ ᱫᱚᱢᱮ ᱨᱟᱹᱥᱠᱟᱹᱧ ᱵᱩᱡᱷᱟᱹᱣ ᱩᱛᱟᱹᱨ ᱠᱮᱜᱼᱟ᱾ ᱤᱱᱟᱹ ᱠᱟᱛᱷᱟ ᱜᱮ ᱤᱧ ᱢᱟ ᱥᱟᱨᱟ ᱜᱷᱟᱹᱲᱤᱧ ᱩᱭᱦᱟᱹᱨᱮᱜᱼᱟ᱾ ᱮ ᱵᱟᱯ ᱨᱮ᱾ ᱮᱠᱪᱩᱭᱮᱞᱤ ᱟᱢᱟᱜ ᱟᱲᱟᱝ ᱥᱮ ᱯᱩᱨᱟᱹ ᱠᱩᱭᱞᱤ ᱞᱮᱠᱟ᱾ ᱟᱹᱰᱤ ᱪᱮᱦᱨᱟ ᱜᱮᱭᱟ᱾ ᱟᱹᱰᱤ ᱪᱮᱦᱨᱟ ᱜᱮᱭᱟ᱾ ᱫᱤᱱ ᱥᱟᱨᱟ ᱨᱚᱯᱚᱲᱚᱜ ᱥᱟᱱᱟᱧ ᱠᱟᱱᱟ ᱥᱟᱹᱨᱤ ᱜᱮ᱾ ᱦᱮᱸ? ᱵᱟᱝᱟ, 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 ᱤᱧ ᱫᱚ ᱪᱤᱞᱤ ᱥᱟᱞᱟᱜ ᱦᱚᱸ ᱵᱟᱹᱧ ᱨᱚᱯᱚᱲ ᱠᱟᱱᱟ᱾ ᱱᱚᱣᱟ ᱯᱩᱭᱞᱩ ᱫᱷᱟᱣ ᱟᱢ ᱥᱟᱞᱟᱜ ᱜᱮ᱾ ᱟᱢ ᱥᱟᱞᱟᱜ ᱜᱮ ᱯᱩᱭᱞᱩ ᱱᱚᱣᱟᱧ ᱨᱚᱯᱚᱲᱮᱱᱟ᱾ ᱤᱧ ᱠᱩᱲᱤ ᱥᱮᱫ ᱜᱮ ᱤᱧ ᱫᱚ ᱵᱟᱹᱧ ᱠᱚᱭᱚᱜ ᱵᱟᱲᱟᱭᱟ᱾ ᱦᱮᱸ, ᱟᱢ ᱜᱮ ᱪᱤᱠᱟᱹᱛᱮ ᱧᱮᱞ ᱠᱟᱛᱮ ᱱᱟᱦᱟᱜ ᱠᱟᱹᱴᱤᱡ ᱤᱧ ᱠᱩᱥᱤ ᱧᱚᱜ ᱠᱟᱜ ᱢᱮᱭᱟ᱾ ᱦᱳᱭ, ᱦᱳᱭ, ᱦᱳᱭ᱾ ᱪᱮᱫ ᱮᱢ ᱞᱟᱹᱭ ᱠᱮᱫ ᱠᱟᱠᱲᱟ? ᱚᱠᱚᱭᱮᱢ ᱠᱩᱥᱤᱭᱟᱜ? ᱫᱮ, ᱫᱮ, ᱢᱟᱥᱮ, ᱢᱟᱥᱮ, ᱯᱷᱳᱱ ᱫᱮᱥᱮ, ᱫᱮᱥᱮ, ᱫᱮ, ᱞᱟᱹᱭᱟᱢ ᱠᱟᱱᱟ, ᱫᱮ, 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 ᱱᱚᱛᱮ ᱢᱮ, ᱱᱚᱛᱮ ᱢᱮ, ᱞᱟᱹᱭᱟᱢ ᱠᱟᱱᱟ ᱥᱮ, ᱱᱚᱛᱮ ᱢᱮ, ᱱᱚᱛᱮ ᱢᱮ᱾ ᱞᱟᱹᱭ ᱢᱮ ᱞᱚᱜᱚᱱ, ᱚᱠᱚᱭ ᱥᱟᱞᱟᱜ ᱮᱢ ᱨᱚᱯᱚᱲ ᱠᱟᱱ ᱛᱟᱦᱮᱸᱜᱼᱟ? ᱞᱚᱜᱚᱱ ᱞᱟᱹᱭ ᱢᱮ, ᱚᱠᱚᱭ ᱥᱟᱞᱟᱜ ᱮᱢ ᱠᱟᱛᱷᱟᱜ ᱠᱟᱱᱟ? ᱦᱟᱯᱮ ᱥᱮᱧ ᱨᱚᱯᱚᱲ ᱞᱮᱱ ᱜᱮ᱾ ᱦᱮᱞᱳ, ᱚᱠᱚᱭ ᱱᱟ, ᱚᱠᱚᱭ ᱢᱟᱹᱭᱡᱩ ᱠᱟᱱᱟᱢ ᱟᱢ ᱫᱚ, ᱦᱮᱸ ᱱᱟ? ᱚᱠᱚᱭ ᱵᱟᱹᱥᱠᱟᱹᱨ ᱢᱟᱹᱭᱡᱩ ᱱᱟ? ᱦᱮᱸ, ᱤᱧ ᱰᱟᱨᱞᱤᱝ ᱥᱟᱞᱟᱜ ᱮᱢ ᱠᱟᱛᱷᱟᱜ ᱠᱟᱱᱟ, ᱦᱮᱸ ᱱᱟ? ᱵᱟᱢ ᱵᱟᱲᱟᱭᱟ ᱱᱩᱭ ᱫᱚ ᱞᱚᱵᱷ ᱦᱚᱲ ᱢᱮᱱᱟᱭ ᱛᱟᱭᱟ ᱢᱮᱱᱛᱮ, ᱦᱮᱸ? ᱱᱚᱰᱮ ᱟᱹᱰᱤ ᱫᱩᱞᱟᱹᱲ ᱫᱩᱞᱟᱹᱲ ᱮᱢ ᱠᱟᱛᱷᱟᱜ ᱠᱟᱱᱟ ᱵᱟ, ᱦᱮᱸ? ᱦᱮᱸ? ᱚᱠᱟ ᱞᱮᱠᱟᱢ ᱵᱩᱡᱷᱟᱹᱣ ᱠᱮᱫᱟ? ᱪᱮᱫ ᱰᱟᱺᱜᱩᱣᱟᱹ ᱠᱚᱲᱟᱢ ᱵᱩᱡᱷᱟᱹᱣ ᱠᱮᱫᱟ? ᱞᱟᱹᱭᱟᱫ ᱢᱮ ᱥᱮ ᱵᱟᱯᱞᱟ ᱟᱹᱞᱤᱧ ᱫᱚ ᱟᱨ ᱛᱤᱱᱟᱹᱜ ᱫᱤᱱ ᱯᱚᱨᱮ? ᱱᱩᱭ ᱥᱟᱞᱟᱜ ᱟᱞᱚᱢ ᱨᱚᱯᱚᱲᱟ, ᱛᱮᱦᱮᱧ ᱠᱷᱚᱱ ᱨᱚᱯᱚᱲ ᱡᱩᱫᱤ ᱪᱟᱞᱟᱣ ᱠᱟᱛᱮ ᱟᱯᱮ ᱚᱲᱟᱜ ᱞᱮ ᱢᱟᱜ ᱜᱚᱡ ᱢᱮᱭᱟ ᱠᱩᱲᱤ᱾ ᱴᱷᱤᱠᱟᱹ ᱧᱟᱢ ᱚᱠᱟ ᱞᱮᱠᱟᱱ ᱢᱟᱹᱭᱡᱩ ᱠᱟᱹᱱᱟᱹᱧ ᱦᱟᱸᱜ ᱤᱧ, ᱵᱟᱲᱟᱭᱟᱢ? ᱦᱮᱸ? ᱛᱮᱦᱮᱧ ᱠᱷᱚᱱ ᱱᱚᱣᱟ ᱱᱚᱢᱵᱚᱨ ᱵᱞᱚᱠ ᱞᱤᱥᱴ ᱨᱮ ᱫᱚᱦᱚᱭ ᱢᱮ, ᱡᱩᱫᱤ ᱱᱩᱭ ᱟᱞᱚᱭ ᱯᱷᱳᱱ ᱫᱟᱲᱮᱭᱟᱢ ᱢᱟ᱾ ᱵᱟᱠᱷᱟᱱ ᱫᱚ ᱢᱚᱨᱚᱱ ᱧᱮᱞ ᱟᱢ ᱠᱩᱲᱤ ᱫᱚ᱾ ᱟᱨ ᱪᱮᱫ ᱠᱚ ᱞᱟᱹᱭ ᱥᱟᱱᱟᱧ ᱠᱟᱱᱟ ᱢᱟᱹᱭᱡᱩ ᱫᱚ? ᱟᱨ ᱛᱮᱦᱮᱧ ᱠᱷᱚᱱᱟᱜ ᱢᱮᱛᱟᱢ ᱠᱟᱹᱱᱟᱹᱧ ᱢᱚᱴᱮ ᱢᱚᱴᱮ ᱟᱞᱚᱢ ᱨᱚᱯᱚᱲᱟ᱾ ᱟᱨ ᱟᱢ ᱦᱮᱨᱮᱞ, ᱱᱚᱰᱮ ᱤᱧ ᱥᱟᱞᱟᱜ ᱮᱢ ᱫᱩᱞᱟᱹᱲᱟ, ᱨᱚᱯᱚᱲᱟᱢ ᱟᱨ ᱢᱤᱫ ᱦᱚᱲ ᱥᱟᱞᱟᱜ ᱵᱟᱝ? ᱦᱮᱸ? ᱦᱟᱯᱮ, ᱦᱟᱯᱮ, ᱨᱚᱯᱚᱲᱟᱞᱟᱝ, ᱵᱮᱥ ᱛᱮᱞᱟᱝ ᱨᱚᱯᱚᱲᱟ᱾ ᱪᱮᱫ ᱵᱮᱥ ᱛᱮ ᱨᱚᱯᱚᱲᱟ? ᱪᱮᱫ ᱵᱮᱥ ᱛᱮ? ᱦᱟᱯᱮ᱾ ᱟᱨ ᱪᱮᱫ ᱵᱮᱥ ᱛᱮ ᱨᱚᱯᱚᱲ ᱨᱮᱱᱟᱜ ᱢᱮᱱᱟᱜᱼᱟ, ᱦᱮᱸ? ᱵᱩᱡᱷᱟᱹᱣ ᱠᱮᱜᱼᱟᱢ, ᱦᱮᱸ? ᱪᱮᱫ? ᱵᱩᱡᱷᱟᱹᱣ ᱠᱮᱜᱼᱟᱢ, ᱱᱚᱣᱟ ᱫᱚ ᱱᱚᱝᱠᱟᱧ ᱯᱷᱳᱱ ᱵᱤᱰᱟᱹᱣᱮᱫ ᱛᱟᱦᱮᱸᱜᱼᱟ᱾ ᱯᱷᱳᱱ ᱵᱤᱰᱟᱹᱣ? ᱯᱷᱳᱱ ᱵᱤᱰᱟᱹᱣ ᱥᱮ ᱢᱟᱲᱟᱝ ᱠᱷᱚᱱ ᱛᱤᱥ ᱠᱷᱚᱱᱟᱜ ᱪᱚᱠᱠᱚᱨ ᱪᱟᱹᱞᱩ ᱟᱠᱟᱱ ᱛᱟᱢᱟ, ᱦᱮᱸ? ᱵᱟᱝᱟ, ᱪᱚᱠᱠᱚᱨ ᱫᱚ ᱵᱟᱝᱟ, ᱯᱷᱳᱱ ᱵᱤᱰᱟᱹᱣᱮᱫ ᱛᱟᱦᱮᱸᱧ, ᱟᱫᱚ ᱪᱤᱱᱦᱟᱹᱯ ᱞᱮᱠᱟ ᱜᱮ᱾ ᱪᱤᱱᱦᱟᱹᱯ, ᱪᱤᱱᱦᱟᱹᱯ, ᱚᱱᱟ ᱛᱷᱤᱨ ᱠᱟᱜ ᱛᱟᱢᱟ, ᱟᱢᱟᱜ ᱨᱚᱲ ᱡᱷᱚᱛᱚᱧ ᱟᱸᱡᱚᱢ ᱪᱟᱵᱟ ᱠᱟᱜ ᱛᱟᱢᱟ᱾ ᱪᱮᱫ ᱠᱚ ᱩᱱᱤ ᱠᱩᱲᱤ ᱥᱟᱞᱟᱜ ᱮᱢ ᱨᱚᱯᱚᱲ ᱠᱟᱱ ᱛᱟᱦᱮᱸ ᱫᱚ? ᱤᱧ ᱫᱚ ᱱᱚᱰᱮ ᱫᱷᱳᱠᱟ ᱮᱢ ᱠᱟᱛᱮ ᱟᱢ ᱫᱚ ᱫᱩᱱᱤᱭᱟᱹ ᱠᱩᱲᱤ ᱥᱟᱞᱟᱜ ᱮᱢ ᱨᱚᱯᱚᱲ ᱠᱟᱱᱟ ᱵᱟᱝ, ᱦᱮᱸ? ᱜᱚᱴᱟ ᱜᱟᱰᱟ ᱞᱟᱴᱟ ᱜᱚᱴᱟ ᱞᱟᱝ ᱨᱚᱯᱚᱲ ᱟᱹᱪᱩᱨᱚᱜ ᱠᱟᱱᱟ, ᱟᱢ ᱫᱚ ᱚᱱᱟ ᱵᱟᱢ ᱴᱷᱤᱠᱟᱹ ᱫᱟᱲᱮᱭᱟᱜ ᱠᱟᱱᱟ, ᱮᱴᱟᱜ ᱠᱩᱲᱤ ᱥᱟᱞᱟᱜ ᱥᱟᱹᱜᱟᱹᱭᱮᱢ ᱫᱚᱦᱚᱭᱟ᱾ ᱦᱟᱯᱮ, ᱦᱟᱯᱮ᱾ ᱟᱢ ᱥᱟᱞᱟᱜ ᱨᱚᱯᱚᱲ ᱠᱟᱛᱮ ᱟᱹᱰᱤ ᱢᱟᱨᱟᱝ ᱤᱧ ᱵᱷᱩᱞ ᱠᱟᱜᱼᱟ ᱤᱧ ᱫᱚ᱾ ᱦᱮᱸ, ᱥᱚᱥᱨᱚᱡ, ᱠᱟᱛᱷᱟ ᱠᱟᱹᱴᱤᱡ ᱟᱸᱡᱚᱢ ᱢᱮ᱾ ᱟᱢ ᱠᱟᱠᱲᱟ, ᱟᱢ ᱛᱷᱤᱨ ᱠᱚᱜ ᱢᱮ, ᱟᱢ ᱨᱟᱭ ᱠᱟᱠᱲᱟ ᱵᱮᱱ, ᱟᱢ ᱵᱩᱲᱦᱟᱹ ᱠᱟᱠᱲᱟ ᱵᱮᱱ᱾ ᱤᱧᱟᱹᱜ ᱡᱤᱵᱚᱱᱮᱢ ᱵᱚᱨᱵᱟᱫ ᱜᱤᱰᱤ ᱠᱟᱛᱮ ᱟᱢ ᱫᱚ ᱟᱹᱰᱤ ᱵᱮᱥᱮᱢ ᱠᱟᱹᱢᱤᱭᱟ ᱵᱟᱝ? ᱠᱟᱛᱷᱟ ᱟᱸᱡᱚᱢ ᱛᱮᱜᱤᱧ ᱜᱚᱡ ᱩᱛᱟᱹᱨᱚᱜᱼᱟ ᱪᱮᱫ ᱪᱚ᱾ ᱜᱚᱡᱚᱜ ᱢᱮ, ᱱᱚᱰᱮ ᱜᱮ, ᱱᱚᱰᱮ ᱜᱮ ᱥᱚᱵᱚᱨ ᱟᱛᱮ ᱜᱚᱡᱚᱜ ᱢᱮ᱾ No, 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 no. ᱵᱟᱯ ᱨᱮ, ᱱᱩᱭ ᱢᱟ ᱥᱚᱥᱨᱚᱡ ᱠᱟᱱᱟᱭ᱾ ᱢᱮᱱᱠᱷᱟᱱ ᱢᱤᱫ ᱥᱮᱨᱢᱟ ᱯᱚᱨᱮᱧ ᱧᱮᱞᱮ ᱠᱟᱱᱟ, ᱵᱟᱹᱧ ᱧᱮᱞ ᱴᱷᱤᱠᱟᱹᱭ ᱠᱟᱱᱟ᱾ ᱥᱚᱥᱨᱚᱡ ᱠᱟᱱ ᱜᱮᱭᱟᱭ᱾ ᱦᱟᱯᱮ, ᱠᱟᱹᱴᱤᱡ ᱤᱧ ᱦᱚᱦᱚ ᱧᱚᱜ ᱟᱭᱟ᱾ ᱡᱩᱫᱤ ᱟᱸᱡᱚᱢ ᱠᱮᱜᱼᱟᱭ, ᱛᱚᱵᱮ ᱫᱚᱭ ᱥᱚᱥᱨᱚᱡ ᱠᱟᱱᱟᱭ, ᱡᱩᱫᱤ ᱵᱟᱭ ᱟᱸᱡᱚᱢ ᱞᱮᱜᱼᱟᱭ, ᱛᱚᱵᱮ ᱫᱚ ᱦᱟᱸᱜ ᱥᱚᱥᱨᱚᱡ ᱫᱚ ᱵᱟᱝ ᱠᱟᱱᱟᱭ᱾ ᱟᱪᱪᱷᱟ, ᱦᱚᱦᱚ ᱩᱛᱟᱹᱨᱟᱭ ᱜᱤᱧ᱾ ᱮ, ᱥᱚᱥᱨᱚᱡ, ᱥᱚᱥᱨᱚᱡ᱾ ᱮᱱᱟ ᱱᱩᱭ, ᱱᱩᱭ ᱥᱟᱞᱟᱜ ᱢᱟ ᱤᱧ ᱢᱟᱧ ᱵᱷᱟᱹᱵᱤ ᱛᱟᱦᱮᱸᱫ ᱡᱤᱵᱚᱱ ᱥᱟᱨᱟ ᱵᱟᱹᱧ ᱧᱮᱯᱮᱞᱟ ᱢᱮᱱᱛᱮ, ᱢᱮᱱᱠᱷᱟᱱ ᱧᱮᱯᱮᱞ ᱦᱩᱭᱮᱱ ᱜᱮᱛᱤᱧᱟ᱾ ᱦᱟᱯᱮ ᱦᱚᱦᱚ ᱠᱮᱫᱤᱧᱟ ᱪᱮᱫ, ᱟᱸᱡᱚᱢ ᱞᱮᱛᱟᱭ ᱜᱤᱧ᱾ ᱡᱚᱦᱟᱨ ᱜᱮ, ᱥᱚᱥᱨᱚᱡ᱾ ᱡᱚᱦᱟᱨ ᱜᱮ ᱠᱟᱠᱲᱟ᱾ ᱡᱟᱦᱳ, ᱡᱚᱦᱟᱨ ᱨᱮᱦᱚᱸ ᱵᱟᱭ ᱦᱤᱲᱤᱧ ᱠᱟᱜᱼᱟ, ᱟᱹᱰᱤ ᱱᱟᱯᱟᱭ᱾ ᱮ, ᱥᱚᱥᱨᱚᱡ᱾ ᱦᱮᱸ, ᱪᱤᱠᱟᱹᱭᱮᱱᱟ? ᱟᱫᱚ ᱥᱮᱫᱟᱭ ᱫᱩᱞᱟᱹᱲᱤᱧ ᱩᱭᱦᱟᱹᱨ ᱠᱮᱜᱼᱟ, ᱵᱩᱡᱷᱟᱹᱣ᱾ ᱟᱫᱚ ᱟᱪᱪᱷᱟ, ᱡᱟᱦᱟᱸ ᱠᱷᱚᱱ ᱟᱠᱟᱱ ᱜᱮ, ᱩᱱᱫᱤᱱ ᱢᱟ ᱟᱹᱰᱤ ᱡᱳᱨ ᱞᱟᱝ ᱦᱟᱹᱲᱩᱵᱚᱜ ᱛᱟᱦᱮᱸᱜᱼᱟ, ᱚᱱᱟ ᱠᱷᱟᱹᱛᱤᱨ ᱛᱮ᱾ ᱦᱮᱸ᱾ ᱥᱟᱦᱟ ᱨᱮ ᱛᱟᱦᱮᱱ ᱢᱮ, ᱵᱟᱢ ᱧᱮᱞᱤᱧ ᱠᱟᱱᱟ, ᱥᱟᱝᱠᱷᱟ ᱥᱟᱠᱚᱢ ᱠᱚᱧ ᱦᱚᱨᱚᱜ ᱟᱠᱟᱜᱼᱟ, ᱥᱤᱸᱫᱩᱨ ᱠᱚ᱾ ᱟᱫᱚ ᱧᱮᱞ ᱢᱮ ᱥᱚᱥᱨᱚᱡ, ᱠᱟᱛᱷᱟ ᱵᱩᱡᱷᱟᱹᱣ ᱢᱮ᱾ ᱪᱮᱫ ᱠᱟᱛᱷᱟᱧ ᱵᱩᱡᱷᱟᱹᱣᱟ? ᱩᱱᱟᱹᱜ ᱞᱟᱝ ᱫᱩᱞᱟᱹᱲᱮᱫ ᱛᱟᱦᱮᱸᱫ᱾ ᱦᱮᱸ? ᱛᱟᱞᱟᱨᱮ ᱠᱷᱟᱹᱯᱟᱹᱨᱤ ᱞᱮᱱᱟ, ᱯᱟᱹᱛᱭᱟᱹᱜ ᱠᱟᱹᱱᱟᱹᱧ᱾ ᱟᱞᱟᱝ ᱵᱷᱤᱛᱤᱨ ᱨᱮ ᱠᱷᱟᱹᱯᱟᱹᱨᱤ ᱦᱩᱭ ᱞᱮᱱᱟ᱾ ᱠᱷᱟᱹᱯᱟᱹᱨᱤ ᱫᱚ ᱵᱟᱝᱟ, ᱛᱟᱯᱟᱢ ᱫᱷᱟᱹᱨᱤᱡ ᱪᱟᱞᱟᱣ ᱞᱮᱱᱟ᱾ ᱦᱳᱭ, ᱛᱟᱯᱟᱢ ᱞᱮᱱᱟ ᱞᱟᱝ, ᱟᱢ ᱵᱟᱢ ᱫᱟᱲᱮᱭᱟᱜ ᱠᱟᱱᱟ᱾ ᱵᱟᱠᱷᱟᱡ ᱤᱧ ᱵᱟᱹᱧ ᱫᱟᱲᱮᱭᱟᱜ ᱠᱟᱱᱟ, ᱚᱱᱟ ᱨᱮᱫᱚ ᱪᱮᱫ ᱦᱚᱸ ᱵᱟᱝᱟ᱾ ᱟᱫᱚ ᱤᱱᱟᱹ ᱛᱟᱭᱚᱢ ᱤᱧᱤᱧ ᱯᱷᱳᱱ ᱠᱟᱜᱼᱟ, ᱢᱮᱱᱠᱷᱟᱱ ᱯᱷᱳᱱ ᱵᱟᱢ ᱨᱤᱥᱤᱵᱷ ᱞᱮᱜᱼᱟ᱾ ᱪᱤᱠᱟᱹᱛᱤᱧ ᱨᱤᱥᱤᱵᱷᱟ, ᱦᱮᱸ? ᱪᱮᱫᱟᱜ ᱤᱧ ᱨᱤᱥᱤᱵᱷᱟ ᱟᱨ? ᱯᱷᱳᱱ ᱥᱩᱭᱤᱪ ᱚᱯᱷ ᱠᱟᱛᱮᱱ ᱥᱟᱸᱜᱮ ᱥᱟᱸᱜᱮᱢ ᱡᱟᱶᱟᱭᱮᱱᱟ᱾ ᱥᱟᱸᱜᱮ ᱥᱟᱸᱜᱮ ᱡᱟᱶᱟᱭᱮᱱᱟ? ᱟᱫᱚ? ᱥᱟᱸᱜᱮ ᱥᱟᱸᱜᱮ ᱠᱚᱫᱚ ᱵᱟᱹᱧ ᱡᱟᱶᱟᱭ ᱠᱟᱱᱟ, 3 ᱪᱟᱸᱫᱚ ᱯᱚᱨᱮᱧ ᱡᱟᱶᱟᱭ ᱠᱟᱱᱟ᱾ 3 ᱪᱟᱸᱫᱚ ᱯᱚᱨᱮ? ᱟᱨ ᱵᱟᱪᱷᱮᱛᱟ᱾ ᱟᱨ ᱚᱱᱟ ᱦᱚᱸ ᱤᱧ ᱛᱮᱫᱚ ᱵᱟᱹᱧ ᱡᱟᱶᱟᱭ ᱠᱟᱱᱟ, ᱟᱞᱮ ᱚᱲᱟᱜ ᱦᱚᱲ ᱠᱚ ᱡᱟᱶᱟᱭ ᱟᱠᱟᱫᱤᱧᱟ᱾ ᱟᱪᱪᱷᱟ, ᱡᱩᱫᱤ ᱚᱲᱟᱜ ᱦᱚᱲ ᱠᱚ ᱡᱟᱶᱟᱭ ᱠᱮᱫ ᱢᱮᱭᱟ, ᱵᱟᱢ ᱠᱷᱚᱵᱚᱨ ᱟᱹᱫᱤᱧᱟ, ᱵᱟᱢ ᱠᱷᱚᱵᱚᱨ ᱟᱹᱫᱤᱧᱟ, ᱤᱧᱤᱧ ᱟᱹᱜᱩ ᱠᱮᱢᱟ ᱦᱩᱱᱟᱹᱝ, ᱢᱮᱱᱠᱷᱟᱱ ᱵᱟᱢ ᱠᱷᱚᱵᱚᱨ ᱟᱹᱫᱤᱧᱟ, ᱪᱮᱫᱟᱜ ᱥᱮ ᱟᱯᱮ ᱫᱚᱯᱮ ᱱᱚᱝᱠᱟᱱ ᱜᱮᱭᱟ, ᱟᱯᱮ ᱠᱩᱲᱤ ᱫᱚᱯᱮ ᱱᱚᱝᱠᱟᱱ ᱜᱮᱭᱟ᱾ ᱟᱪᱪᱷᱟ, ᱠᱩᱲᱤ ᱫᱚᱞᱮ ᱱᱚᱝᱠᱟᱱ ᱜᱮᱭᱟ, ᱟᱨ ᱟᱯᱮ ᱠᱚᱲᱟ ᱫᱚ ᱟᱹᱰᱤ ᱯᱮ ᱢᱟᱨᱟᱝᱟ, ᱟᱹᱰᱤ ᱢᱟᱨᱟᱝ ᱢᱚᱱᱮ ᱛᱟᱯᱮ ᱛᱚ, ᱦᱮᱸ? ᱢᱟᱨᱟᱝ ᱜᱮ ᱵᱟᱪᱮᱛᱟ, ᱟᱞᱮᱭᱟᱜ ᱫᱚ ᱢᱟᱨᱟᱝ ᱜᱮ᱾ ᱢᱟᱨᱟᱝ ᱜᱮ᱾ ᱤᱧ ᱫᱚ ᱫᱷᱳᱠᱟ ᱫᱚ ᱵᱟᱹᱧ ᱮᱢ ᱠᱟᱣᱟᱫ ᱢᱮᱭᱟ, ᱟᱢ ᱫᱷᱳᱠᱟᱢ ᱮᱢ ᱠᱟᱣᱫᱤᱧᱟ, ᱫᱷᱳᱠᱟ ᱮᱢ ᱠᱟᱛᱮᱢ ᱞᱟᱵᱟ ᱞᱩᱸᱰᱟᱹ ᱪᱟᱵᱟ ᱠᱟᱫᱤᱧᱟ᱾ ᱚᱱᱠᱟ ᱟᱞᱚᱢ ᱞᱟᱹᱭᱟ ᱢᱮᱛᱟᱢ ᱠᱟᱹᱱᱟᱹᱧ, ᱵᱟᱠᱷᱟᱱ ᱢᱤᱫ ᱪᱚᱴᱠᱚᱲᱟ ᱨᱮᱜᱮ ᱯᱩᱨᱟᱹ ᱞᱟᱝ ᱯᱷᱟᱱᱴᱤᱞ ᱢᱮᱭᱟ ᱦᱟᱱᱛᱮ ᱦᱟᱸᱜ᱾ ᱛᱷᱟᱯᱟᱭᱤᱧᱟᱢ? ᱟᱫᱚ ᱵᱟᱹᱧ ᱛᱷᱟᱯᱟ ᱢᱮᱭᱟ᱾ ᱛᱷᱟᱯᱟᱭᱤᱧᱟᱢ? ᱟᱢ ᱤᱧ ᱫᱷᱳᱠᱟᱢ ᱮᱢ ᱠᱟᱫᱤᱧᱟ ᱥᱮ ᱤᱧ ᱟᱢ ᱫᱷᱳᱠᱟᱧ ᱮᱢ ᱠᱟᱫ ᱢᱮᱭᱟ, ᱦᱮᱸ? ᱢᱟᱱᱮ ᱫᱩᱱᱤᱭᱟᱹ ᱠᱩᱲᱤ ᱥᱟᱞᱟᱜ ᱮᱢ ᱨᱚᱯᱚᱲᱟ ᱟᱨ ᱤᱧ ᱥᱟᱞᱟᱜ ᱥᱟᱹᱜᱟᱹᱭᱮᱢ ᱫᱚᱦᱚᱭᱟ, ᱵᱟ? ᱤᱧ ᱥᱟᱞᱟᱜ ᱛᱮᱦᱮᱧ ᱛᱟᱯᱟᱢ ᱥᱟᱱᱟᱭᱮᱫ ᱢᱮᱭᱟ ᱛᱚ? ᱛᱟᱯᱟᱢ ᱥᱟᱱᱟᱭᱮᱫ ᱢᱮᱭᱟ ᱛᱚ? ᱟᱫᱚ ᱵᱟᱹᱧ ᱛᱟᱯᱟᱝᱟ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱵᱟᱞᱟᱝ ᱵᱟᱹᱜᱤᱭᱟᱢᱟ, ᱚᱠᱟ ᱞᱮᱠᱟᱢ ᱢᱚᱱᱮ ᱠᱮᱫᱟ? ᱟᱢ ᱫᱚ ᱚᱠᱟ ᱱᱟᱢᱟ ᱫᱷᱤᱨᱤ, ᱫᱷᱤᱨᱤ, ᱱᱚᱜᱼᱚ ᱱᱟ ᱨᱮᱦᱚᱸ ᱢᱮᱫ ᱞᱟᱝ ᱯᱷᱚᱨᱚ ᱜᱚᱫ ᱠᱟᱜ ᱛᱟᱢᱟ ᱦᱟᱸᱜ ᱱᱚᱣᱟ ᱛᱮ ᱪᱟᱯᱟᱫ ᱠᱟᱛᱮ᱾ ᱦᱟᱯᱮ, ᱟᱞᱚᱢ ᱪᱟᱯᱟᱫᱟ᱾ ᱫᱷᱤᱨᱤ ᱢᱮᱫ ᱨᱮ ᱟᱞᱚᱢ ᱪᱟᱯᱟᱫᱧᱟ, ᱠᱟᱬᱟ ᱩᱛᱟᱹᱨᱚᱜ ᱟᱹᱧ᱾ ᱦᱳᱭ, ᱚᱱᱟ ᱜᱮ ᱵᱮᱥᱚᱜᱼᱟ᱾ ᱚᱱᱟ ᱠᱷᱟᱱ ᱫᱚ ᱪᱤᱞᱤ ᱠᱩᱲᱤ ᱦᱚᱸ ᱵᱟᱢ ᱠᱚᱭᱚᱜ ᱫᱟᱲᱮ ᱟᱠᱚᱣᱟ ᱟᱨ ᱯᱚᱴᱟᱣ ᱦᱚᱸ ᱵᱟᱢ ᱯᱚᱴᱟᱣ ᱫᱟᱲᱮ ᱟᱠᱚᱣᱟ᱾ ᱨᱟᱹᱜᱤ ᱦᱚᱪᱚᱧ ᱠᱟᱱᱟᱢ, ᱨᱟᱹᱜᱤ ᱦᱚᱪᱚᱧ ᱠᱟᱱᱟᱢ ᱥᱚᱥᱨᱚ, ᱚᱱᱟ ᱡᱟᱸᱜᱟ ᱱᱚᱝᱠᱟ ᱯᱮᱴᱮᱨ ᱠᱟᱛᱮᱧ ᱪᱟᱯᱟᱫ ᱜᱤᱰᱤ ᱜᱚᱫ ᱠᱟᱜ ᱛᱟᱢᱟ᱾ ᱟᱢ ᱠᱟᱠᱲᱟ, ᱚᱱᱟ ᱛᱤᱢ ᱧᱮᱞᱮᱫ ᱛᱟᱢᱟ ᱱᱚᱝᱠᱟ ᱠᱟᱜ ᱟᱢ, ᱱᱚᱣᱟ ᱠᱚᱞᱟᱝ ᱡᱷᱚᱛᱚ ᱞᱟᱝ ᱨᱟᱹᱯᱩᱫ ᱠᱟᱛᱮ ᱞᱟᱝ ᱡᱚᱢ ᱛᱟᱢᱟ᱾ ᱵᱟᱯᱟ, ᱫᱷᱚᱢᱠᱟᱣᱤᱧ ᱠᱟᱱᱟ᱾ ᱟᱢ ᱫᱚ ᱤᱧᱮᱢ ᱫᱷᱚᱢᱠᱟᱣᱤᱧ ᱠᱟᱱ ᱫᱚ, ᱦᱮᱸ? ᱪᱤᱞᱤᱢ ᱵᱷᱟᱹᱵᱤ ᱠᱤᱫᱤᱧᱟ, ᱦᱮᱸ? ᱤᱧ ᱫᱚ ᱱᱤᱛᱚᱜ ᱫᱚᱧ ᱡᱟᱶᱟᱭ ᱠᱟᱱᱟ᱾ ᱴᱷᱤᱠ ᱜᱮᱭᱟ, ᱴᱷᱤᱠ ᱜᱮᱭᱟ, ᱵᱮᱥ ᱢᱚᱱᱮ ᱛᱤᱧ ᱦᱚᱦᱚᱣᱟᱫ ᱢᱮ ᱛᱟᱦᱮᱸᱜᱼᱟ, ᱟᱢ ᱠᱷᱟᱹᱯᱟᱹᱨᱤᱢ ᱞᱟᱜᱟᱣ ᱠᱮᱜᱼᱟ ᱱᱚᱰᱮ᱾ ᱟᱪᱪᱷᱟ, ᱤᱧᱤᱧ ᱡᱚᱲᱟᱣ ᱠᱟᱜᱼᱟ ᱥᱮ ᱟᱢᱮᱢ ᱡᱚᱲᱟᱣ ᱠᱟᱜᱼᱟ? ᱤᱧ ᱫᱚ ᱵᱟᱝᱟ, ᱟᱢᱮᱢ ᱡᱚᱲᱟᱣ ᱠᱟᱜᱼᱟ᱾ ᱟᱢ ᱜᱮ, ᱤᱧ ᱫᱚ ᱵᱟᱝᱟ᱾ ᱟᱞᱚᱢ ᱨᱟᱹᱜᱤ ᱦᱚᱪᱚᱧᱟ ᱥᱚᱥᱨᱚᱡ᱾ ᱟᱢᱟᱜ ᱛᱤ ᱠᱚ ᱦᱟᱱᱛᱮ ᱛᱟᱢ᱾ ᱚᱠᱟ ᱞᱮᱠᱟᱢ ᱵᱩᱡᱷᱟᱹᱣ ᱠᱤᱫᱤᱧᱟ, ᱦᱮᱸ? ᱱᱚᱰᱮᱢ ᱦᱚᱦᱚ ᱠᱟᱫᱤᱧ ᱛᱮ, ᱵᱮᱥ ᱵᱮᱥ ᱛᱮᱢ ᱦᱚᱦᱚ ᱟᱹᱫᱤᱧ ᱛᱮ ᱠᱷᱟᱹᱯᱟᱹᱨᱤᱢ ᱡᱚᱲᱟᱣ ᱮᱜᱼᱟ᱾ ᱚᱠᱟᱛᱮᱢ ᱫᱟᱹᱲᱮᱜᱼᱟ, ᱦᱮᱸ? ᱚᱠᱟᱛᱮᱢ ᱫᱟᱹᱲᱮᱜᱼᱟ, ᱦᱮᱸ? ᱱᱚᱰᱮ ᱦᱚᱦᱚ ᱟᱹᱫᱤᱧ ᱛᱮ ᱠᱷᱟᱹᱯᱟᱹᱨᱤᱢ ᱡᱚᱲᱟᱭᱟ ᱵᱟ, ᱠᱷᱟᱹᱯᱟᱹᱨᱤᱢ ᱡᱚᱲᱟᱭᱟ᱾ ᱫᱩᱞᱟᱹᱲ ᱠᱤᱫᱤᱧ ᱛᱮ ᱫᱷᱳᱠᱟᱢ ᱮᱢᱟᱫᱤᱧ ᱛᱮ ᱱᱚᱰᱮ ᱛᱟᱞᱟ ᱥᱚᱲᱚᱠ ᱨᱮ ᱛᱟᱯᱟᱢ ᱞᱟᱜᱟᱜ ᱠᱟᱱᱟ ᱵᱟ, ᱤᱧ ᱥᱟᱞᱟᱜ ᱛᱟᱯᱟᱢ ᱞᱟᱜᱟᱜ ᱠᱟᱱᱟ᱾ ᱤᱧ ᱫᱷᱳᱠᱟᱧ ᱮᱢ ᱠᱟᱜ ᱢᱮᱭᱟ ᱥᱮ ᱟᱢᱮᱢ ᱮᱢ ᱠᱟᱣᱫᱤᱧᱟ, ᱦᱮᱸ? ᱟᱢ ᱫᱚᱢ ᱵᱟᱹᱜᱤᱭᱟᱫᱤᱧ ᱛᱮ ᱫᱩᱱᱤᱭᱟᱹ ᱠᱩᱲᱤ ᱥᱟᱞᱟᱜ ᱥᱟᱹᱜᱟᱹᱭᱮᱢ ᱫᱚᱦᱚ ᱠᱮᱜᱼᱟ, ᱤᱧ ᱥᱟᱞᱟᱜ ᱫᱚᱢ ᱨᱟᱹᱯᱩᱫ ᱜᱤᱰᱤ ᱠᱮᱜᱼᱟ, ᱱᱤᱛᱚᱜ ᱤᱧ ᱡᱟᱶᱟᱭᱮᱱ ᱠᱷᱟᱱ ᱤᱧᱟᱹᱜ ᱥᱚᱝᱥᱟᱨ ᱨᱮ ᱱᱚᱡᱚᱨ ᱞᱟᱜᱟᱜ ᱠᱟᱱ ᱛᱟᱢᱟ ᱵᱟ, ᱱᱚᱡᱚᱨ᱾ ᱟᱨ ᱢᱤᱫ ᱫᱮᱠᱷᱟ ᱞᱟᱝ ᱧᱟᱢᱮ ᱢᱟ, ᱢᱮᱫ ᱠᱚ ᱞᱟᱝ ᱯᱩᱴᱩᱡ ᱚᱰᱚᱠ ᱛᱟᱢᱟ᱾ ᱡᱚᱢ ᱪᱮᱠᱟ ᱫᱚ ᱵᱟᱝ ᱢᱚᱨᱚᱱᱚᱜ ᱠᱟᱱᱟ, ᱵᱟᱝ ᱜᱩᱡᱩᱜ ᱠᱟᱱᱟ᱾ ᱟᱢ ᱥᱟᱞᱟᱜ ᱧᱮᱯᱮᱞ ᱨᱮᱱᱟᱜ ᱛᱟᱦᱮᱸ ᱠᱟᱱ ᱛᱤᱧᱟᱹ, ᱤᱧ ᱵᱟᱹᱧ ᱵᱟᱲᱟᱭ ᱛᱟᱦᱮᱸ ᱫᱚ᱾ ᱟᱹᱰᱤ ᱢᱟᱨᱟᱝ ᱵᱷᱩᱞ ᱠᱮᱜᱼᱟ ᱦᱮᱡ ᱠᱟᱛᱮ᱾ ᱟᱢᱟᱜ ᱠᱟᱛᱷᱟ ᱟᱸᱡᱚᱢ ᱠᱟᱛᱮ ᱟᱹᱰᱤ ᱢᱟᱨᱟᱝ ᱵᱷᱩᱞ ᱠᱮᱜᱼᱟ᱾ ᱛᱮᱦᱮᱧ ᱤᱧ ᱪᱟᱞᱟᱜ ᱠᱟᱱᱟ, ᱛᱮᱦᱮᱧ ᱠᱷᱚᱱᱤᱧ ᱧᱟᱢ ᱢᱮᱭᱟ ᱡᱩᱫᱤ, ᱚᱸᱰᱮ ᱜᱮ ᱟᱢ ᱪᱷᱩᱨᱤ ᱞᱟᱝ ᱥᱟᱵᱟ ᱟᱢ ᱛᱤᱧ ᱜᱚᱡ ᱢᱮᱭᱟ᱾ ᱚᱠᱟ ᱞᱮᱠᱟᱢ ᱵᱩᱡᱷᱟᱹᱣ ᱠᱮᱫᱟ?